ᱡᱟᱢᱥᱮᱫᱽᱯᱩᱨ ᱨᱮ ᱡᱟᱹᱥᱛᱤ ᱫᱟᱜ ᱡᱟᱹᱲᱤ ᱠᱷᱟᱹᱛᱤᱨ ᱛᱮ ᱮᱢᱡᱤᱮᱢ ᱦᱟᱥᱯᱟᱛᱟᱞ ᱨᱮᱱᱟᱜ ᱪᱤᱛᱟᱹᱨ ᱥᱚᱫᱚᱨ ᱥᱟᱢᱟᱝ ᱠᱟᱱᱟ᱾ ᱟᱯᱮ ᱯᱮ ᱱᱤᱛ ᱪᱤᱛᱟᱹᱨ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱪᱮᱫ ᱞᱮᱠᱟ ᱦᱟᱞᱚᱛ ᱨᱮ ᱢᱮᱱᱟᱜ ᱟᱠᱟᱫᱟ ᱡᱟᱢᱥᱮᱫᱽᱯᱩᱨ ᱨᱮᱱᱟᱜ ᱥᱚᱵ ᱠᱷᱚᱱ ᱢᱟᱨᱟᱝ ᱦᱟᱥᱯᱟᱛᱟᱞ ᱮᱢᱡᱤᱮᱢ, ᱡᱟᱦᱟᱸ ᱨᱮ ᱧᱮᱞᱚᱜᱚᱜ ᱠᱟᱱᱟ ᱡᱮ ᱥᱮᱨᱢᱟ ᱫᱟᱜ ᱡᱟᱹᱲᱤ ᱨᱮᱱᱟᱜ ᱫᱟᱜ ᱦᱟᱥᱯᱟᱛᱟᱞ ᱨᱮ ᱵᱚᱞᱚ ᱟᱠᱟᱱᱟ, ᱡᱟᱦᱟᱸ ᱨᱮ ᱱᱟᱨᱥ ᱠᱚ ᱯᱮᱥᱮᱱᱴ ᱠᱚ ᱵᱟᱝ ᱠᱚ ᱵᱟᱹᱜᱤ ᱠᱟᱛᱮ ᱚᱰᱚᱠ ᱨᱮᱠᱚ ᱪᱷᱩᱴᱟᱹᱣ ᱟᱠᱟᱱᱟ᱾ ᱟᱨ ᱰᱤᱯᱟᱨᱴᱢᱮᱱᱴ ᱦᱮᱰ ᱡᱟᱦᱟᱸ ᱫᱚ ᱰᱚᱠᱴᱚᱨ ᱞᱚᱞᱤᱛ ᱞᱟᱹᱭ ᱠᱮᱫᱟᱭ ᱡᱮ ᱱᱚᱣᱟ ᱦᱟᱞᱚᱛ ᱠᱷᱟᱹᱛᱤᱨ ᱛᱮ ᱱᱚᱰᱮ ᱨᱮᱱ ᱨᱳᱜᱤ ᱠᱚᱫᱚ ᱤᱱᱯᱷᱮᱠᱥᱚᱱ ᱦᱚᱸ ᱦᱩᱭ ᱫᱟᱲᱮᱭᱟᱜᱼᱟ᱾ ᱟᱨ ᱱᱚᱣᱟ ᱤᱫᱤ ᱠᱟᱛᱮ ᱦᱟᱥᱯᱟᱛᱟᱞ ᱯᱟᱦᱴᱟ ᱥᱮᱫ ᱠᱷᱚᱱ ᱠᱩᱨᱩᱢᱩᱴᱩ ᱪᱟᱞᱟᱜ ᱠᱟᱱᱟ, ᱱᱚᱣᱟ ᱫᱟᱜ ᱪᱮᱫ ᱞᱮᱠᱟ ᱨᱮ ᱚᱰᱚᱠ ᱦᱩᱭᱩᱜᱼᱟ᱾ ᱢᱮᱱᱠᱷᱟᱱ ᱱᱤᱛ ᱡᱟᱦᱟᱸ ᱛᱤᱱᱟᱹᱜ ᱨᱳᱜᱤ ᱠᱚ ᱢᱮᱱᱟᱜ ᱟᱠᱟᱫ ᱠᱚᱣᱟ, ᱩᱱᱠᱩ ᱚᱸᱰᱮ ᱠᱷᱚᱱ ᱚᱪᱚᱜ ᱦᱩᱭᱩᱜ ᱠᱟᱱᱟ᱾ ᱢᱮᱱᱠᱷᱟᱱ ᱦᱟᱥᱯᱟᱛᱟᱞ ᱯᱟᱦᱴᱟ ᱥᱮᱱ ᱠᱷᱚᱱ ᱱᱤᱭᱟᱹ ᱦᱚᱸ ᱞᱟᱹᱭ ᱦᱩᱭᱩᱜ ᱠᱟᱱᱟ ᱡᱮ ᱠᱤ ᱱᱚᱣᱟ ᱫᱟᱜ ᱵᱚᱞᱚ ᱟᱠᱟᱱ ᱠᱷᱟᱹᱛᱤᱨ ᱛᱮᱜᱮ ᱨᱳᱜᱤ ᱠᱚᱣᱟᱜ ᱤᱱᱯᱷᱮᱠᱥᱚᱱ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱥᱟᱱᱟᱢ ᱞᱮᱠᱟᱱ ᱵᱚᱱᱫᱮᱡ ᱦᱟᱛᱟᱣ ᱦᱩᱭᱩᱜ ᱠᱟᱱᱟ ᱟᱨ ᱠᱩᱨᱩᱢᱩᱴᱩ ᱪᱟᱞᱟᱜ ᱠᱟᱱᱟ ᱡᱟᱛᱮ ᱨᱳᱜᱤ ᱠᱚᱣᱟᱜ ᱡᱟᱦᱟᱱ ᱮᱴᱠᱮᱴᱚᱬᱮ ᱟᱞᱚ ᱦᱩᱭᱩᱜ ᱢᱟ᱾ जैसे मरीज जो एडमिट हुआ है, उन लोग का तो ज़्यादा दिक्कत है। बेड के अंदर पानी घुस रहा है, बड़ी समस्या हो रहा है। जैसे आप, हाँ? जल जमाव पर क्या कहेंगे? ऐसा व्यवस्था जो है। इसका तो व्यवस्था थोड़ा दुरुस्त अच्छा होना चाहिए, जैसे पानी न हो, अंदर पानी न घुसे, इसके लिए तो दूसरा व्यवस्था होना चाहिए।